ᱠᱤᱱ ᱟᱹᱣᱞᱟᱹᱣ ᱠᱟᱜᱼᱟ, ᱚᱱᱟ ᱠᱚ ᱵᱤᱥᱚᱭ ᱛᱮ, ᱚᱱᱟ ᱠᱚᱦᱚᱸ ᱠᱟᱹᱢᱤ ᱠᱟᱱ ᱜᱮᱭᱟ᱾ ᱟᱨ ᱠᱚ ᱢᱮᱱᱟ ᱠᱤ ᱱᱚᱰᱮ ᱫᱚ ᱪᱮᱫ ᱠᱟᱹᱢᱤ ᱵᱟᱹᱱᱩᱜᱼᱟ᱾ ᱦᱩᱲᱩ ᱫᱤᱯᱤᱞ ᱢᱚᱛᱚ ᱠᱟᱹᱢᱤ ᱫᱚ ᱵᱟᱝ ᱠᱟᱱᱟ, ᱠᱟᱹᱢᱤ ᱫᱚ ᱡᱚᱛᱚ ᱠᱟᱱ ᱜᱮᱭᱟ, ᱱᱤᱭᱟᱹ ᱦᱚᱸ ᱠᱟᱹᱢᱤ ᱠᱟᱱ ᱜᱮᱭᱟ, ᱚᱱᱟ ᱦᱚᱸ ᱠᱟᱹᱢᱤ ᱠᱟᱱ ᱜᱮᱭᱟ᱾ ᱟᱫᱚ ᱚᱱᱟ ᱫᱚ ᱧᱮᱞ ᱧᱟᱢᱚᱜ ᱠᱟᱹᱢᱤ ᱠᱟᱱᱟ, ᱦᱩᱲᱩ ᱫᱤᱯᱤᱞ ᱟᱹᱜᱩᱭᱮᱫᱟ᱾ ᱟᱨ ᱚᱲᱟᱜ ᱛᱚ ᱜᱟᱛᱮ ᱠᱚ, ᱛᱮᱦᱮᱧ ᱫᱚ ᱵᱟᱹᱠᱤᱱ ᱵᱮᱨᱮᱫ ᱟᱠᱟᱱᱟ᱾ ᱵᱤᱴᱤ ᱟᱨᱦᱚᱸᱭ ᱡᱟᱹᱯᱤᱫ ᱫᱚᱦᱲᱟ ᱠᱮᱫᱟ ᱥᱮᱛᱟᱜ ᱥᱮᱛᱟᱜ᱾ ᱛᱚ ᱢᱮᱱᱫᱟᱹᱧ ᱵᱟᱹᱠᱤᱱ ᱵᱮᱨᱮᱫ ᱠᱟᱱᱟ, ᱛᱚ ᱵᱟᱹᱭ ᱵᱟᱹᱭ ᱛᱤᱧ ᱵᱮᱨᱮᱫᱚᱜ ᱠᱟᱱᱟ ᱟᱨ ᱤᱧ ᱥᱤᱧ ᱩᱰᱩᱠ ᱠᱤᱱᱟ ᱟᱨ ᱤᱱᱟᱹᱜ ᱛᱤᱧ ᱠᱟᱹᱢᱤ ᱥᱟᱹᱛᱟ᱾ ᱛᱚ ᱱᱤᱛᱚᱜ ᱵᱤᱴᱤ ᱛᱟᱹᱠᱤᱱ, ᱛᱮᱦᱮᱧ ᱫᱚ ᱵᱤᱴᱤ, ᱛᱮᱦᱮᱧ ᱟᱹᱱᱤᱡ ᱵᱤᱴᱤ ᱵᱟᱭ ᱵᱮᱨᱮᱫ ᱠᱟᱱᱟ᱾ ᱮᱱᱟᱱ ᱨᱮ ᱵᱮᱨᱮᱫ ᱞᱮᱱᱟ ᱜᱟᱛᱮ ᱠᱚ 3 ᱵᱟᱡᱮ ᱨᱮ, ᱟᱨ ᱡᱟᱹᱯᱤᱫ ᱨᱩᱣᱟᱹᱲ ᱠᱮᱫᱟ᱾ ᱪᱚᱞᱚ ᱯᱷᱟᱴᱟᱯᱷᱟᱴᱤᱧ ᱠᱟᱹᱢᱤ ᱠᱟᱜ ᱞᱮᱜᱮ, ᱠᱟᱹᱢᱤ ᱥᱟᱹᱛ ᱠᱟᱜ ᱞᱮᱜᱮ, ᱤᱥᱠᱮ ᱵᱟᱫ ᱞᱟᱦᱟ ᱥᱮᱫ ᱵᱚᱱ ᱧᱟᱯᱟᱢᱟ᱾ ᱱᱮᱧ ᱡᱚᱜ ᱠᱮᱫᱟ, ᱟᱨ ᱦᱚᱸ ᱵᱮᱨᱮᱫ ᱮᱱᱟ᱾ ᱳ ᱦᱟ, ᱳ ᱦᱟ, ᱪᱚᱞᱚ, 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 ᱩᱴᱷ ᱜᱟᱭᱤ, ᱩᱴᱷ, ᱩᱴᱷ ᱜᱟᱭᱤ ᱵᱤᱴᱤ᱾ ᱵᱚᱠᱚᱨ, ᱵᱚᱠᱚᱨ, ᱳ ᱦᱟ᱾ ᱧᱮᱞ ᱠᱮᱫᱮ ᱯᱮ ᱜᱟᱛᱮ ᱠᱚ, ᱮᱱᱮ ᱮᱱᱠᱟᱭ ᱡᱟᱹᱯᱤᱫ ᱠᱮᱫᱟ, ᱵᱮᱨᱮᱫ ᱮᱱᱟᱭ᱾ ᱟᱨ ᱵᱟᱯᱮ ᱯᱟᱹᱛᱭᱟᱹᱜᱼᱟ, ᱞᱟᱹᱭ ᱯᱮ ᱠᱟᱹᱱᱟᱹᱧ ᱠᱟᱥᱟᱢ ᱥᱮ, 3 ᱵᱟᱡᱮ ᱨᱮ ᱵᱮᱨᱮᱫ ᱠᱟᱱ ᱛᱟᱦᱮᱱᱟ᱾ ᱛᱚ ᱟᱹᱰᱤ ᱜᱷᱟᱹᱲᱤᱡ ᱢᱮᱫ ᱵᱟᱝ ᱡᱟᱹᱯᱤᱫᱚᱜ ᱠᱟᱱ ᱛᱟᱭᱟ, ᱢᱮᱫ ᱫᱟᱜ ᱡᱚᱨᱚᱭᱮᱱ ᱛᱟᱭᱟ ᱵᱟᱪᱷᱟ ᱵᱤᱴᱤ᱾ ᱟᱹᱰᱤ ᱜᱷᱟᱹᱲᱤᱡ ᱢᱮᱫ ᱵᱟᱝ ᱡᱟᱹᱯᱤᱫᱚᱜ ᱠᱟᱱ ᱛᱟᱭᱟ, ᱮᱱᱠᱟ ᱜᱟᱛᱮ ᱵᱟᱲᱟᱭ ᱠᱟᱱᱟᱞᱤᱧ, ᱜᱟᱛᱮ ᱵᱟᱲᱟᱭ ᱠᱟᱱ ᱛᱟᱭᱟ, ᱜᱩᱸᱜᱩ ᱜᱩᱸᱜᱩ ᱵᱟᱱᱟ ᱦᱚᱲ ᱞᱤᱧ ᱡᱟᱹᱯᱤᱫ ᱠᱮᱫᱟ᱾ ᱡᱟᱹᱯᱤᱫ ᱠᱮᱫᱟ, ᱟᱨ ᱵᱟᱹᱠᱤᱱ ᱧᱤᱨ ᱵᱮᱨᱮᱫ ᱮᱱᱟ᱾ 5:30 ᱵᱟᱡᱮ ᱞᱮᱠᱟᱭ ᱡᱟᱹᱯᱤᱫ ᱠᱮᱫᱟ᱾ ᱩᱱᱟᱹᱜ ᱜᱷᱟᱹᱲᱤᱡ ᱜᱟᱛᱮ ᱵᱟᱲᱟᱭ ᱠᱟᱱ ᱛᱟᱦᱮᱱᱟᱭ᱾ ᱛᱚ ᱟᱨ ᱵᱟᱹᱠᱤᱱ ᱡᱟᱹᱯᱤᱫ ᱠᱮᱫᱟᱭ, ᱛᱚ ᱵᱮᱨᱮᱫ ᱮᱱᱟ, ᱟᱨ ᱵᱮᱨᱮᱫ ᱠᱟᱛᱮ ᱚᱱᱮ ᱵᱟᱛᱷᱨᱩᱢ ᱠᱤᱫᱟᱹᱧ, ᱟᱨ ᱦᱚᱸᱜᱼᱚᱭ ᱡᱚᱜ ᱠᱤᱫᱟᱹᱧ, ᱟᱨ ᱡᱚᱜ ᱠᱟᱛᱮ ᱞᱚᱞᱚ ᱫᱟᱜ ᱤᱧ ᱞᱟᱜᱟᱣ ᱠᱟᱫᱟ᱾ ᱦᱮᱸ, ᱵᱨᱟᱥᱚᱜ ᱞᱟᱹᱜᱤᱫ ᱤᱧ ᱵᱚᱞᱮ, ᱟᱨ ᱱᱩᱭ ᱫᱚᱭ ᱨᱟᱜ ᱞᱟᱸᱜᱟᱣ ᱠᱟᱱᱟ᱾ ᱟᱫᱚ ᱚᱱᱮ ᱚᱱᱠᱟ ᱜᱮ ᱛᱟᱦᱮᱱ ᱦᱩᱭᱩᱜ ᱠᱟᱱᱟ, ᱚᱱᱮ ᱚᱱᱠᱟ ᱠᱟᱛᱮ ᱜᱮ ᱮᱠᱞᱟ᱾ ᱵᱤᱴᱤ ᱫᱚ ᱛᱟᱵᱮᱨ ᱱᱟ, ᱢᱟᱹᱞᱤᱥ ᱦᱚᱪᱚᱧ ᱞᱟᱹᱜᱤᱫ ᱜᱟᱛᱮ ᱠᱚ, ᱱᱚᱜᱼᱚᱭ ᱛᱟᱵᱮᱨ ᱱᱟᱭ ᱵᱤᱴᱤ᱾ ᱦᱚᱞᱟ ᱢᱟᱫᱷᱮᱨ ᱠᱷᱚᱡ ᱱᱚᱝᱠᱟᱧ ᱜᱤᱛᱤᱡ ᱦᱮᱣᱟ ᱦᱚᱪᱚ ᱠᱟᱫᱮᱭᱟ, ᱱᱚᱝᱠᱟᱭ ᱛᱟᱵᱮᱨᱚᱜ ᱠᱟᱱᱟ᱾ ᱟᱫᱚ ᱱᱚᱜᱼᱚᱭ ᱟᱨ ᱵᱟᱹᱵᱩ ᱦᱚᱸᱭ ᱵᱮᱨᱮᱫ ᱮᱱᱟ ᱜᱟᱛᱮ ᱠᱚ᱾ ᱟᱫᱚ ᱱᱚᱣᱟᱴᱟᱜ ᱨᱩᱢ ᱞᱮ ᱦᱮᱡ ᱮᱱᱟ ᱱᱤᱛᱚᱜ ᱫᱚ, ᱱᱚᱣᱟ ᱟᱨ ᱢᱤᱫᱴᱮᱡ ᱨᱩᱢ ᱢᱮᱱᱟᱜ ᱛᱟᱞᱮᱭᱟ, ᱚᱱᱟᱴᱟᱜ ᱨᱩᱢ ᱞᱮ ᱦᱮᱡ ᱮᱱᱟ᱾ ᱟᱨ ᱵᱟᱹᱵᱩ ᱦᱚᱸᱭ ᱵᱮᱨᱮᱫ ᱮᱱᱟ ᱥᱮᱛᱟᱜ ᱨᱮ, ᱱᱩᱠᱤᱱ ᱵᱟᱱᱟᱨ ᱜᱤᱫᱽᱨᱟᱹ ᱠᱤᱱ ᱵᱮᱨᱮᱫ ᱮᱱᱟ᱾ ᱢᱟᱹᱪᱷᱟᱹᱲ ᱟᱹᱰᱤ ᱟᱸᱴ ᱢᱮᱱᱟᱜ ᱠᱚᱣᱟ ᱱᱚᱰᱮ, ᱪᱤᱠᱟᱹᱛᱮ? ᱦᱮᱸ᱾ ᱟᱨ ᱵᱤᱴᱤ ᱫᱚ ᱚᱱᱠᱟ ᱛᱟᱵᱮᱨ ᱮᱱᱟ ᱵᱚᱞᱮ᱾ ᱚ, ᱛᱚ ᱥᱮᱛᱟᱜ ᱨᱮ ᱦᱚᱸ ᱱᱚᱝᱠᱟ ᱪᱮᱫ ᱦᱚᱸ ᱵᱟᱹᱧ ᱠᱟᱹᱢᱤ ᱫᱟᱲᱮᱭᱟᱜᱼᱟ ᱜᱟᱛᱮ ᱠᱚ᱾ ᱥᱮᱛᱟᱜ ᱨᱮᱜᱮ ᱢᱮᱱᱟᱯᱮ ᱡᱟᱹᱱᱤᱡ ᱯᱟᱥᱮᱡ ᱱᱚᱝᱠᱟ ᱠᱚ ᱦᱩᱫᱤᱥᱚᱜᱼᱟ, ᱟᱹᱰᱤ ᱨᱮ ᱵᱮᱨᱮᱫ ᱢᱮ, ᱟᱹᱰᱤ ᱨᱮ ᱪᱤᱠᱟᱹᱧ ᱵᱮᱨᱮᱫᱼᱟ? 3 ᱵᱟᱡᱮ ᱨᱮ ᱵᱤᱴᱤ ᱵᱮᱨᱮᱫ ᱠᱟᱱᱟ, ᱠᱟᱥᱟᱢ ᱥᱮ, ᱦᱮᱞᱳ, ᱦᱮᱸ, ᱯᱟᱹᱛᱭᱟᱹ᱾ ᱱᱩᱠᱤᱱ ᱱᱤᱛᱚᱜ ᱠᱤᱱ ᱛᱷᱤᱨᱚᱜᱼᱟ, ᱜᱟᱛᱮᱜ ᱟᱹᱠᱤᱱ, ᱛᱚᱵ ᱡᱟᱠᱮ ᱤᱧ ᱠᱟᱹᱢᱤ ᱫᱟᱲᱮᱭᱟᱜᱼᱟ, ᱯᱷᱨᱮᱥ ᱫᱟᱲᱮᱭᱟᱜ ᱟᱹᱧ, ᱠᱟᱹᱢᱤ ᱫᱟᱲᱮᱭᱟᱜ ᱟᱹᱧ᱾ ᱵᱤᱴᱤ ᱫᱚ ᱰᱟᱠᱴᱚᱨ ᱨᱮᱱᱟᱜ ᱚᱱᱟ ᱢᱚᱞ ᱨᱮᱞᱤᱧ ᱦᱟᱛᱟᱣ ᱞᱮᱫᱟ, ᱵᱟᱹᱵᱩ ᱛᱟᱹᱞᱤᱧ ᱞᱤᱧ ᱦᱟᱛᱟᱣ ᱞᱮᱫᱟ, ᱚᱱᱟᱭ ᱥᱟᱵ ᱵᱟᱲᱟᱭᱮᱫᱟ᱾ ᱟᱨ ᱢᱤᱫ ᱜᱷᱟᱹᱲᱤ ᱱᱩᱠᱤᱱ ᱥᱚᱸᱜᱮ ᱴᱟᱭᱤᱢᱤᱧ ᱮᱢᱟ, ᱜᱟᱛᱮ ᱤᱭᱟᱹ ᱟᱹᱠᱤᱱ, ᱨᱟᱥᱛᱟ ᱟᱹᱠᱤᱱ, ᱟᱫᱚᱧ ᱠᱟᱹᱢᱤᱭᱟ᱾ ᱮ ᱵᱮᱴᱟ, ᱮ ᱵᱤᱴᱤ, ᱞᱮᱯᱴᱚᱯ ᱠᱟᱭ ᱵᱤᱴᱤ, ᱞᱮᱯᱴᱚᱯ, ᱞᱮᱯᱴᱚᱯ, ᱞᱮᱯᱴᱚᱯ᱾ ले बिट्टी का लैपटॉप। और देखो पीछे, पीछे 1 2, हाँ, 1 2। और देखो पीछे में 1 2 लिखा हुआ है। ये, हाँ, ठीक, ठीक। अभी नहीं करेगा? तो एक्सरसाइज करो। ᱛᱚ ᱜᱟᱛᱮ ᱠᱚ, ᱵᱟᱹᱧ ᱰᱟᱹᱵᱽᱨᱟᱹᱣ ᱟᱠᱟᱱ ᱛᱟᱦᱮᱱᱟ ᱦᱚᱞᱟ, ᱛᱚ ᱰᱟᱹᱵᱽᱨᱟᱹᱭᱮᱱᱟᱹᱧ ᱛᱚ ᱟᱠᱵᱟᱠ᱾ ᱵᱤᱴᱤ ᱛᱟᱹᱠᱤᱱ ᱚᱸᱰᱮ ᱵᱮᱨᱮᱫ ᱠᱟᱛᱮ ᱚᱱᱟ ᱦᱟᱱᱟᱴᱟᱜ ᱪᱚᱣᱠᱤ ᱨᱮ ᱢᱤᱫ ᱜᱷᱟᱹᱲᱤ ᱜᱟᱛᱮ ᱵᱟᱲᱟᱭᱮᱱᱟᱞᱮ᱾ ᱟᱨ ᱛᱟᱭᱱᱚᱢ ᱛᱮᱧ ᱧᱮᱞ ᱠᱮᱫ ᱠᱤᱱᱟ, ᱛᱷᱤᱨᱚᱜ ᱞᱮᱠᱟᱧ ᱵᱩᱡᱷᱟᱹᱣ ᱠᱮᱫ ᱠᱤᱱᱟ᱾ ᱟᱫᱚ ᱤᱧ ᱫᱚ ᱟᱠᱵᱟᱠ ᱩᱥᱟᱹᱨᱟ ᱛᱮ ᱵᱟᱛᱷᱨᱩᱢ ᱤᱧ ᱵᱚᱞᱚᱭᱮᱱᱟ ᱟᱨ ᱤᱧ ᱰᱟᱹᱵᱽᱨᱟᱹᱭᱮᱱᱟ, ᱦᱚᱞᱟᱱᱚᱜ ᱵᱟᱹᱧ ᱰᱟᱹᱵᱽᱨᱟᱹᱣ ᱟᱠᱟᱱ ᱛᱟᱦᱮᱱᱟ ᱚᱱᱟ ᱤᱭᱟᱹᱛᱮ᱾ ᱟᱨ ᱠᱤᱪᱨᱤᱡ ᱠᱚᱫᱚ ᱵᱟᱹᱧ ᱥᱟᱯᱷᱟ ᱞᱮᱫᱟ, ᱵᱚᱦᱚᱜ ᱥᱟᱯᱷᱟᱧ ᱢᱮᱱᱮᱫ ᱠᱟᱱ ᱛᱟᱦᱮᱱᱟ, ᱵᱚᱦᱚᱜ ᱵᱟᱹᱧ ᱥᱟᱯᱷᱟ ᱫᱟᱲᱮᱭᱟᱫᱟ᱾ ᱵᱤᱴᱤ ᱠᱷᱟᱹᱴ ᱨᱟᱜ ᱮᱫ ᱠᱟᱱ ᱛᱟᱦᱮᱱᱟ ᱜᱟᱛᱮ ᱠᱚ, ᱟᱨ ᱵᱤᱴᱤ ᱫᱚ ᱨᱟᱜ ᱞᱟᱸᱜᱟᱣ ᱟᱠᱟᱱ ᱛᱟᱦᱮᱱᱟ ᱵᱚᱞᱮ, ᱯᱩᱨᱟᱹ ᱮᱠᱫᱚᱢ ᱰᱟᱹᱵᱽᱨᱟᱹᱜ ᱠᱟᱹᱱᱟᱹᱧ, ᱰᱟᱹᱵᱽᱨᱟᱹᱜ ᱠᱟᱹᱱᱟᱹᱧ, ᱰᱟᱹᱵᱽᱨᱟᱹᱜ ᱠᱟᱹᱱᱟᱹᱧ᱾ ᱛᱚ ᱵᱤᱴᱤ ᱫᱚ ᱨᱟᱜ ᱞᱟᱸᱜᱟᱣ ᱠᱟᱱᱟ, ᱟᱫᱚ ᱟᱠᱵᱟᱠ ᱟᱠᱵᱟᱠ ᱤᱧ ᱰᱟᱹᱵᱽᱨᱟᱹᱭᱮᱱᱟ, ᱠᱤᱪᱨᱤᱡ ᱠᱚᱧ ᱵᱟᱹᱧ ᱥᱟᱯᱷᱟ ᱞᱮᱫᱟ ᱜᱟᱛᱮ ᱠᱚ᱾ ᱟᱨ ᱱᱤᱛᱚᱜ ᱫᱚ ᱦᱟᱱᱮ ᱦᱟᱸᱰᱮ ᱫᱩᱲᱩᱵ ᱠᱟᱱᱟ, ᱦᱟᱱᱮ ᱦᱟᱸᱰᱮ ᱧᱮᱞᱮ ᱯᱮ, ᱦᱟᱸᱰᱮ ᱫᱩᱲᱩᱵ ᱠᱟᱱᱟ᱾ ᱟᱨ ᱵᱟᱹᱵᱩ ᱦᱚᱸ ᱩᱱᱤ ᱧᱮᱞ ᱢᱮ, ᱯᱮᱱᱴ ᱮ ᱵᱚᱫᱚᱞ ᱱᱟ ᱚᱱᱮ ᱚᱱᱠᱟ᱾ काहे पहना हाफ वाला रे? मम्मी, बहुत बहुत चल रहा था। हाफ वाला काहे पहना? ᱟᱨ ᱞᱚᱠ ᱵᱤᱫᱩᱣᱟᱹ ᱜᱮᱨᱮᱧ᱾ ᱟᱹᱰᱤ ᱵᱚᱫᱢᱟᱥ ᱜᱮᱭᱟ᱾ ᱟᱨ ᱚᱱᱮ ᱚᱱᱠᱟ ᱜᱤᱧ ᱞᱟᱹᱭ ᱯᱮ ᱠᱟᱱᱟ, ᱤᱧ ᱨᱮᱱ ᱵᱮᱴᱟ ᱵᱚᱞᱮ, ᱚᱱᱟ ᱯᱷᱩᱞᱟᱜ ᱫᱚ ᱚᱱᱟ ᱛᱩᱫ ᱜᱤᱰᱤ ᱠᱮᱫᱟ ᱟᱨ ᱦᱟᱯᱟᱜ ᱮ ᱦᱚᱨᱚᱜ ᱠᱮᱫᱟ᱾ ᱟᱨ ᱧᱤᱫᱟᱹ ᱫᱚ ᱱᱟᱦᱟᱜ ᱠᱷᱩᱜᱟ᱾ ᱟᱨ ᱱᱤᱛᱚᱜ ᱫᱚᱧ ᱰᱟᱹᱵᱽᱨᱟᱹ ᱥᱟᱯᱷᱟᱭᱮᱱᱟ, ᱛᱚ ᱱᱟᱹᱠᱤᱡ ᱮᱱᱟᱹᱧ᱾ ᱟᱫᱚ ᱤᱥᱠᱮ ᱵᱟᱫ ᱱᱩᱠᱤᱱ ᱫᱚ ᱵᱟᱫᱽ ᱨᱤᱧ ᱰᱟᱹᱵᱽᱨᱟᱹ ᱠᱤᱱᱟ᱾ ᱱᱤᱛᱚᱜ ᱥᱮᱛᱟᱜ ᱜᱮᱭᱟ, ᱥᱮᱛᱟᱜ ᱨᱮᱫᱚ ᱦᱟᱱᱮ 7:30 ᱦᱩᱭᱱᱟ, 8 ᱵᱟᱡᱟᱜ ᱠᱟᱱᱟ᱾ ᱛᱚ ᱱᱤᱛᱚᱜ ᱫᱚ ᱵᱟᱹᱧ ᱰᱟᱹᱵᱽᱨᱟᱹ ᱠᱤᱱᱟ, ᱟᱨ ᱢᱤᱫ ᱜᱷᱟᱹᱲᱤᱡ ᱛᱤᱠᱤᱱ ᱧᱚᱜ ᱦᱟᱸᱜ ᱤᱧ ᱰᱟᱹᱵᱽᱨᱟᱹ ᱠᱤᱱᱟ᱾ ᱰᱟᱹᱵᱽᱨᱟᱹ ᱠᱤᱱ ᱠᱷᱟᱡ ᱤᱧ, ᱮᱭᱥᱮ ᱫᱚ ᱦᱚᱞᱟ ᱵᱟᱱᱟᱨ ᱜᱤᱫᱽᱨᱟᱹᱧ ᱰᱟᱹᱵᱽᱨᱟᱹ ᱟᱠᱟᱫ ᱠᱤᱱᱟ, ᱛᱮᱦᱮᱧ ᱫᱚ ᱵᱟᱝ ᱰᱟᱹᱵᱽᱨᱟᱹ ᱠᱤᱱᱟᱹᱧ, ᱤᱧ ᱫᱚ ᱫᱤᱱᱟᱹᱢ ᱫᱚ ᱵᱟᱹᱧ ᱰᱟᱹᱵᱽᱨᱟᱹ ᱠᱤᱱᱟ ᱱᱚᱣᱟ ᱨᱮᱭᱟᱲ ᱨᱮ᱾ ᱟᱨ ᱨᱮᱭᱟᱲ ᱛᱷᱚᱲᱟ ᱜᱟᱱ ᱦᱟᱸᱜ ᱠᱚᱢ ᱧᱚᱜ ᱠᱟᱱᱟ᱾ ᱟᱨ ᱪᱚᱞᱚ ᱱᱤᱛᱚᱜ ᱪᱮᱫ ᱱᱟᱥᱛᱟ ᱨᱤᱧ ᱵᱮᱱᱟᱣ ᱮᱫᱟ᱾ ᱟᱲᱟᱜ ᱤᱧ ᱥᱟᱞᱟ ᱥᱟᱯᱷᱟ ᱟᱠᱟᱫᱼᱟ ᱦᱚᱞᱟᱱᱚᱜ, ᱛᱚ ᱚᱱᱟ ᱟᱲᱟᱜ ᱨᱮᱱᱟᱜ ᱢᱤᱛᱷᱤ ᱦᱮᱱᱟᱜᱼᱟ, ᱛᱚ ᱦᱩᱫᱤᱥᱚᱜ ᱠᱟᱹᱱᱟᱹᱧ ᱯᱟᱨᱟᱴᱷᱟᱧ ᱵᱮᱱᱟᱣᱟ᱾ ᱟᱫᱚ ᱵᱤᱴᱤᱧ ᱧᱮᱞᱮ ᱠᱟᱱᱟ, ᱛᱷᱤᱨ ᱠᱟᱱᱟᱭ, ᱩᱱᱤ ᱫᱩᱲᱩᱵ ᱠᱟᱱᱟᱭ ᱚᱸᱰᱮ ᱢᱚᱡᱽ ᱜᱮ᱾ ᱛᱚ ᱵᱤᱴᱤ ᱜᱟᱛᱮᱜ ᱠᱟᱱᱟ, ᱛᱚ ᱜᱟᱛᱮ ᱠᱚ ᱪᱚᱞᱚ, ᱛᱚ ᱯᱟᱨᱟᱴᱷᱟᱧ ᱵᱮᱱᱟᱣ ᱠᱟᱜ ᱞᱮᱜᱮ᱾ ᱟᱨ ᱞᱟᱦᱟ ᱥᱮᱫ ᱧᱮᱞ ᱯᱮ᱾ ᱦᱮᱸ, ᱵᱚᱞᱤ ᱵᱤᱴᱤ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱟᱠᱟᱫ ᱞᱮᱭᱟ᱾ ᱟᱥᱚᱜ ᱠᱟᱹᱱᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱢᱤᱫᱴᱮᱱ ᱱᱟᱣᱟ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱵᱷᱤᱰᱤᱭᱳ ᱞᱟᱭᱤᱠ ᱯᱮ, ᱟᱨ ᱞᱟᱦᱟ ᱥᱮᱫ ᱧᱮᱞ ᱯᱮ ᱪᱮᱫ ᱞᱮ ᱪᱤᱠᱟᱹᱭᱮᱫ ᱠᱟᱱᱟ᱾ ᱟᱨ ᱵᱷᱤᱰᱤᱭᱳ ᱠᱚᱱᱴᱤᱱᱤᱭᱩᱧ ᱫᱚᱦᱚᱭᱟ᱾ ᱟᱨ ᱱᱤᱛᱚᱜ ᱪᱮᱫ ᱱᱟᱜ ᱤᱧ ᱪᱮᱠᱟᱭᱟ, ᱦᱩᱫᱤᱥᱮᱫ ᱠᱟᱱᱟ ᱰᱟᱹᱵᱽᱨᱟᱹ ᱥᱟᱯᱷᱟ ᱥᱟᱹᱛ ᱱᱟᱹᱧ ᱛᱚᱵᱮ ᱱᱚᱜᱼᱚᱭ ᱱᱚᱝᱠᱟ᱾ ᱟᱨ ᱱᱤᱛᱚᱜ ᱫᱚ ᱠᱤᱪᱮᱱ ᱨᱮᱧ ᱦᱮᱡ ᱮᱱᱟ, ᱠᱤᱪᱮᱱ ᱨᱮᱧ ᱵᱚᱞᱚᱭᱮᱱᱟ᱾ ᱟᱨ ᱱᱤᱛᱚᱜ ᱫᱚᱧ ᱦᱩᱫᱤᱥᱚᱜ ᱠᱟᱱᱟ ᱵᱤᱴᱤ ᱦᱟᱸᱰᱮ ᱢᱚᱡᱽ ᱜᱮ ᱜᱟᱛᱮᱜ ᱠᱟᱱᱟ ᱦᱟᱹᱱᱤ ᱦᱟᱸᱰᱮ᱾ ᱛᱚ ᱵᱤᱴᱤ ᱢᱚᱡᱽ ᱜᱮ ᱜᱟᱛᱮᱜ ᱠᱷᱟᱡ ᱫᱚᱧ ᱦᱩᱫᱤᱥᱚᱜ ᱠᱟᱱᱟ ᱪᱮᱫ ᱦᱚᱞᱟᱱᱚᱜ ᱟᱲᱟᱜ ᱤᱧ ᱥᱟᱞᱟᱣ ᱟᱠᱟᱫ, ᱵᱟᱪᱷᱟᱣ ᱥᱟᱯᱷᱟᱣ ᱟᱠᱟᱫ, ᱛᱚ ᱚᱱᱟ ᱢᱮᱛᱷᱤ ᱟᱲᱟᱜ ᱨᱮᱱᱟᱜ, ᱚᱱᱟ ᱨᱮᱱᱟᱜ ᱯᱟᱨᱟᱴᱷᱟ ᱵᱮᱱᱟᱣᱤᱧ ᱢᱮᱱᱫᱟ᱾ ᱟᱫᱚ ᱪᱚᱞᱚ ᱛᱚᱵᱮ ᱵᱷᱤᱰᱤᱭᱳ ᱨᱮ ᱞᱟᱦᱟ ᱥᱮᱫ ᱧᱮᱞ ᱯᱮ᱾ ᱟᱨ ᱦᱟᱹᱱᱤ ᱵᱤᱴᱤ ᱦᱟᱸᱰᱮ ᱨᱮ ᱜᱟᱛᱮᱜ ᱠᱟᱱᱟ ᱵᱤᱴᱤ᱾ ᱛᱚ ᱱᱚᱜᱼᱚᱭ ᱱᱚᱣᱟ ᱨᱮᱧ ᱜᱮᱫᱟ ᱜᱟᱛᱮ ᱠᱚ, ᱱᱤᱛᱚᱜ ᱫᱚ ᱢᱮᱛᱷᱤ ᱟᱲᱟᱜ ᱤᱧ ᱜᱮᱫᱟ᱾ मम्मी। तुम क्या बना रही, पता है? रोटी? हाँ। ओ, रोटी बना, भूख लग रहा। भूख लग रहा है? हाँ। अच्छा बेटा, बनाते हैं। ᱯᱮᱸᱭᱟᱡᱽ ᱤᱧ ᱜᱮᱫ ᱠᱮᱫᱟ, ᱮᱠᱫᱚᱢ ᱡᱷᱟᱞ ᱠᱤᱫᱤᱧᱟ ᱜᱟᱛᱮ ᱠᱚ, ᱤᱧ ᱫᱚ ᱟᱹᱰᱤ ᱩᱥᱟᱹᱨᱟ ᱡᱷᱟᱞᱮᱧᱟ᱾ ᱜᱟᱛᱮ ᱠᱚ, ᱱᱚᱜᱼᱚᱭ ᱱᱚᱣᱟ ᱨᱮ ᱦᱚᱞᱚᱝ ᱤᱧ ᱦᱟᱛᱟᱣ ᱠᱮᱫᱟ, ᱟᱞᱮ ᱛᱤᱱᱟᱹᱜ ᱞᱮ ᱡᱚᱢᱟ ᱤᱱᱟᱹ ᱚᱱᱩᱥᱟᱨ ᱛᱮ᱾ ᱟᱨ ᱛᱷᱚᱲᱟ ᱜᱟᱱ ᱥᱟᱥᱟᱝ ᱤᱧ ᱞᱟᱜᱟᱣ ᱠᱮᱫᱟ, ᱟᱨ ᱵᱩᱞᱩᱝ ᱤᱧ ᱞᱟᱜᱟᱣ ᱠᱟᱜᱼᱟ, ᱡᱤᱨᱟᱧ ᱞᱟᱜᱟᱣ ᱠᱟᱜᱼᱟ᱾ ᱱᱚᱣᱟ ᱫᱚ ᱡᱤᱨᱟ ᱜᱩᱸᱰᱤ ᱠᱟᱱᱟ, ᱟᱨ ᱱᱚᱣᱟ ᱫᱚ ᱯᱮᱸᱭᱟᱡᱽ ᱤᱧ ᱞᱟᱜᱟᱣ ᱠᱮᱫᱟ ᱜᱮᱫ ᱠᱟᱛᱮ, ᱠᱟᱹᱴᱤᱡ ᱠᱟᱹᱴᱤᱡ ᱟᱹᱰᱤ ᱢᱚᱡᱽ ᱤᱧ ᱜᱮᱫ ᱠᱮᱫᱟ᱾ ᱟᱨ ᱢᱟᱹᱨᱤᱪ ᱫᱚ ᱵᱟᱹᱧ ᱞᱟᱜᱟᱣᱟ, ᱜᱤᱫᱽᱨᱟᱹ ᱢᱮᱱᱟᱜ ᱠᱤᱱᱟ, ᱵᱟᱹᱵᱩ ᱦᱚᱸᱭ ᱡᱚᱢᱟ, ᱚᱱᱟ ᱤᱭᱟᱹᱛᱮ᱾ ᱪᱚᱞᱚ ᱛᱚᱵᱮ ᱱᱤᱛᱚᱜ ᱤᱧ ᱥᱤᱯᱤ ᱠᱟᱜ ᱞᱮᱜᱮ᱾ ᱫᱷᱟᱹᱱᱤᱭᱟᱹ ᱯᱟᱛᱟᱧ ᱦᱤᱲᱤᱧ ᱠᱟᱜ ᱛᱟᱦᱮᱱᱟ, ᱟᱨ ᱛᱟᱭᱚᱢ ᱛᱮᱧ ᱜᱮᱫ ᱟᱫᱟ, ᱟᱫᱚ ᱱᱚᱣᱟ ᱱᱤᱛᱚᱜ ᱤᱧ ᱥᱤᱯᱤ ᱢᱤᱞᱟᱹᱣᱟ᱾ ᱱᱚᱜᱼᱚᱭ ᱦᱤᱲᱤᱧ ᱠᱟᱜ ᱛᱟᱦᱮᱱᱟᱹᱧ᱾ ᱦᱮᱸ ᱵᱮ, ᱛᱚ ᱜᱟᱛᱮ ᱠᱚ, ᱥᱤᱯᱤ ᱥᱟᱹᱛ ᱠᱮᱫᱟᱹᱧ᱾ ᱱᱚᱜᱼᱚᱭ ᱱᱚᱸᱰᱮ ᱱᱚᱣᱟ ᱫᱚ ᱱᱚᱜᱼᱚᱭ ᱱᱤᱭᱟᱹ ᱥᱤᱯᱤ ᱠᱟᱛᱮ ᱱᱚᱸᱰᱮᱧ ᱥᱤᱯᱤ ᱠᱮᱫᱟ, ᱟᱨ ᱱᱚᱣᱟ ᱫᱚ ᱦᱚᱞᱚᱝ ᱠᱟᱱᱟ, ᱟᱨ ᱜᱷᱤ ᱫᱚ ᱵᱟᱹᱱᱩᱜᱼᱟ ᱜᱟᱛᱮ ᱠᱚ, ᱟᱫᱚ ᱱᱚᱣᱟ ᱫᱚ ᱩᱛᱤᱧ ᱥᱩᱱᱩᱢ ᱛᱮᱜᱮ ᱱᱟᱦᱟᱜ ᱤᱧ ᱥᱮᱠᱟᱣᱟ᱾ ᱟᱨ ᱱᱚᱣᱟ ᱨᱮᱧ ᱫᱚᱦᱚᱭᱟ, ᱛᱟᱣᱟᱧ ᱪᱚᱸᱫᱟ ᱴᱷᱤᱠ ᱟᱠᱟᱜᱼᱟ᱾ ᱟᱨ ᱟᱨ ᱵᱤᱴᱤ ᱱᱚᱜᱼᱚᱭ ᱱᱚᱣᱟ ᱠᱚᱨᱮ ᱠᱟᱰᱟ ᱵᱟᱲᱟᱭ ᱠᱟᱱ ᱛᱤᱧᱟ ᱜᱟᱛᱮ ᱠᱚ, ᱱᱚᱜᱼᱚᱭ ᱧᱮᱞᱮ ᱯᱮ᱾ ᱚᱱᱟ ᱠᱚᱨᱮ ᱠᱤᱱ, ᱱᱚᱝᱠᱟ ᱛᱮᱠᱤᱱ ᱜᱟᱛᱮ ᱵᱟᱲᱟᱭ ᱠᱟᱱᱟ ᱜᱟᱛᱮ ᱠᱚ᱾ ᱟᱫᱚ ᱢᱚᱡᱽ ᱜᱮᱠᱤᱱ ᱛᱷᱤᱨᱚᱜ ᱠᱟᱱ ᱛᱤᱧ ᱤᱥᱤᱱ ᱫᱟᱲᱮᱭᱟᱜ ᱠᱟᱱᱟ᱾ ᱟᱫᱚ ᱞᱩᱭᱦᱟᱹ ᱛᱟᱣᱟ ᱛᱷᱚᱲᱟ ᱜᱟᱱ ᱵᱟᱝ ᱫᱷᱤᱯᱟᱹᱣ ᱠᱟᱱ ᱛᱤᱧᱟ, ᱪᱚᱸᱫᱟ ᱠᱟᱹᱫᱟᱹᱧ᱾ ᱟᱨ ᱱᱩᱠᱤᱱ ᱱᱚᱝᱠᱟ ᱠᱤᱱ ᱜᱟᱛᱮᱜ ᱠᱷᱟᱡ ᱫᱚᱧ ᱤᱥᱤᱱ ᱫᱟᱲᱮᱭᱟᱜ ᱜᱮᱭᱟ᱾ ᱟᱨ ᱰᱤᱥᱮᱢᱵᱚᱨ ᱢᱟᱹᱦᱱᱟᱹ ᱨᱮ ᱫᱚ ᱠᱟᱹᱴᱤᱡ ᱜᱮ ᱛᱟᱦᱮᱸ ᱠᱟᱱᱟ, 1 ᱥᱟᱞ ᱦᱚᱸ ᱮᱱᱛᱮ ᱵᱟᱭ ᱦᱩᱭ ᱠᱟᱱ ᱛᱟᱦᱮᱱᱟ᱾ ᱟᱨ ᱮᱠ ᱢᱟ ᱵᱩᱡᱷᱟᱹᱣ ᱫᱟᱲᱮᱭᱟᱜᱼᱟ ᱯᱮ ᱛᱤᱱᱟᱹᱜ ᱨᱮᱭᱟᱲ ᱠᱟᱱᱟ, ᱛᱚ ᱞᱟᱹᱴᱩ ᱦᱚᱲ ᱜᱮ ᱪᱮᱫ ᱞᱮᱠᱟ ᱨᱮᱭᱟᱲ ᱵᱩᱡᱷᱟᱹᱜᱼᱟ᱾ ᱟᱨ ᱜᱤᱫᱽᱨᱟᱹ ᱩᱱᱟᱹᱜ ᱠᱟᱹᱴᱤᱡ ᱠᱷᱚᱡ ᱦᱚᱸ ᱚᱱᱠᱟᱧ ᱫᱚᱦᱚ ᱠᱟᱭ ᱠᱟᱱ ᱛᱟᱦᱮᱱᱟ, ᱱᱟᱥᱛᱟ ᱥᱮ ᱵᱟᱨᱟᱥᱚᱜ ᱟᱢ ᱥᱮ ᱵᱟᱛᱷᱨᱩᱢ ᱰᱟᱹᱵᱽᱨᱟᱹ ᱠᱟᱯᱲᱟ ᱥᱟᱯᱷᱟ, ᱛᱚ ᱟᱹᱰᱤ ᱠᱟᱡᱟᱠ ᱮ ᱨᱟᱜ ᱮᱫ ᱠᱟᱱ ᱛᱤᱧ ᱛᱟᱦᱮᱱᱟ ᱜᱟᱛᱮ ᱠᱚ᱾ ᱛᱚ ᱩᱱ ᱥᱚᱢᱚᱭ ᱫᱚ ᱛᱷᱚᱲᱟ ᱜᱟᱱ ᱵᱚᱦᱚᱜ ᱟᱹᱰᱤ ᱠᱷᱟᱨᱟᱯ, ᱟᱹᱰᱤ ᱮᱠᱞᱟ ᱟᱹᱭᱠᱟᱹᱣᱮᱫ ᱠᱟᱱ ᱛᱟᱦᱮᱱᱟ᱾ ᱟᱫᱚ ᱚᱱᱟᱛᱮ ᱮᱠᱫᱚᱢ ᱟᱹᱰᱤ ᱢᱚᱛᱞᱚᱵ ᱵᱟᱠᱚ ᱢᱮᱱᱟ, ᱟᱹᱰᱤ ᱱᱟᱨᱵᱷᱟᱥ, ᱟᱹᱰᱤ ᱤᱭᱟᱹ ᱪᱟᱵᱟ ᱞᱮᱱᱟᱹᱧ, ᱵᱚᱞᱮ ᱵᱟᱠᱚ ᱢᱮᱱᱟ ᱠᱤ ᱢᱚᱛᱞᱚᱵ ᱟᱹᱰᱤ ᱠᱟᱹᱦᱤᱥ ᱤᱧ ᱟᱹᱭᱠᱟᱹᱣᱮᱫ ᱛᱟᱦᱮᱱᱟ, ᱟᱹᱰᱤ ᱫᱩᱠ ᱤᱧ ᱟᱹᱭᱠᱟᱹᱣᱮᱫ ᱛᱟᱦᱮᱱᱟ, ᱟᱹᱰᱤ ᱢᱚᱛᱞᱚᱵ ᱵᱤᱴᱤᱭᱟᱜ ᱨᱟᱜ ᱠᱟᱡᱟᱠ ᱮ ᱨᱟᱜ ᱮᱫ ᱠᱟᱱ ᱛᱟᱦᱮᱱᱟ, ᱚᱱᱟᱛᱮ ᱢᱚᱡᱽ ᱵᱟᱹᱧ ᱟᱹᱭᱠᱟᱹᱣᱮᱫ ᱠᱟᱱ ᱛᱟᱦᱮᱱᱟ, ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱ ᱛᱟᱦᱮᱱᱟ, ᱥᱚᱢᱚᱭ ᱨᱮ ᱡᱚᱢ ᱦᱚᱸ ᱵᱟᱹᱧ ᱡᱚᱢ ᱫᱟᱲᱮᱭᱟᱜ ᱛᱟᱦᱮᱱᱟ ᱢᱚᱡᱽ ᱛᱮ᱾ ᱚᱱᱟ ᱤᱠᱷᱟᱹᱱ ᱛᱮ ᱟᱨ ᱦᱟᱱᱮ ᱦᱟᱱᱛᱮ ᱪᱮᱫ ᱠᱤᱱ ᱦᱟᱞᱚᱛ ᱠᱤᱱ ᱵᱮᱱᱟᱣ ᱟᱠᱟᱫ ᱜᱟᱛᱮ ᱠᱚ, ᱧᱮᱞ ᱯᱮ ᱱᱚᱜᱼᱚᱭ᱾ ᱱᱚᱜᱼᱚᱭ ᱱᱚᱰᱮ ᱠᱤᱱ ᱪᱤᱠᱟᱹ ᱟᱠᱟᱫ, ᱦᱟᱱᱮ ᱦᱟᱱᱟ ᱠᱚᱱᱟ ᱨᱮ ᱟᱯᱮ ᱫᱚ ᱧᱮᱞ ᱯᱮ, ᱦᱟᱱᱟ ᱠᱚᱱᱟ ᱨᱮ ᱪᱤᱠᱟᱹ ᱪᱟᱵᱟ ᱟᱠᱟᱫ ᱵᱟᱹᱵᱩ᱾ ᱤᱧ ᱦᱟᱱᱛᱮ ᱦᱚᱞᱚᱝ ᱤᱧ ᱥᱤᱯᱤᱭᱮᱫ ᱠᱟᱱ ᱛᱟᱦᱮᱱᱟ, ᱦᱟᱱᱛᱮ ᱩᱱᱤ ᱠᱤᱱ ᱵᱟᱛᱟᱨ ᱟᱠᱟᱫ᱾ ᱟᱫᱚ ᱱᱚᱛᱮᱧ ᱥᱟᱹᱨᱭᱟᱹᱣᱟ, ᱦᱟᱱᱛᱮᱧ ᱥᱟᱹᱭᱛᱟᱹᱣᱟ᱾ ᱦᱮᱸ, ᱦᱟᱱᱛᱮ ᱠᱤᱱ ᱵᱤᱠᱷᱨᱟᱣ ᱠᱟᱜ, ᱚᱱᱟᱧ ᱥᱟᱹᱭᱛᱟᱹᱣᱟ᱾ ᱯᱷᱤᱨ ᱱᱚᱸᱰᱮᱧ ᱠᱟᱹᱢᱤ ᱥᱟᱹᱛᱟ, ᱦᱟᱱᱛᱮᱱᱟᱜ ᱠᱤᱱ ᱵᱟᱹᱲᱤᱡ ᱠᱟᱜᱼᱟ᱾ ᱟᱨ ᱠᱚ ᱢᱮᱱᱟ ᱠᱤ ᱱᱚᱸᱰᱮ ᱫᱚ ᱪᱮᱫ ᱠᱟᱹᱢᱤ, ᱠᱟᱹᱢᱤ ᱜᱮ ᱵᱟᱹᱱᱩᱜᱼᱟ, ᱚᱱᱠᱟᱧᱟ ᱠᱚ ᱵᱚᱞᱮ᱾ ᱪᱚᱞᱚ ᱴᱷᱤᱠ ᱜᱮᱭᱟ, ᱯᱟᱨᱟᱴᱷᱟᱧ ᱵᱮᱱᱟᱣ ᱠᱟᱜ ᱞᱟᱹᱜᱤᱫ᱾ पानी से मत खेलो बेटा। और ये गंदा बात कहाँ से सीखा? Good morning. हाय दोस्त, गुड मॉर्निंग। तुम लोग कैसे हैं? देखिए, देखिए। हम दोनों साथ चले हैं। देखिए, देखिए दोस्त, हम दोनों साथ चले हैं दोस्त। और मम्मी पराठा बना रही है दोस्त, और तुम दोनों भी पराठा बनाना दोस्त, और बहुत अच्छा पहनना, हाँ दोस्त, और नहाना भी दोस्त। और बहुत ठंडा है तो बहुत दोनों पानी में डाल देना। और तुम दोनों सप्लाई कर दीजिए। अब देखते हैं। और बहुत सारा चैन था, और वहाँ मम्मी काम कर लिए, तुम दोनों भी काम कर लिए। ᱛᱚ ᱜᱟᱛᱮ ᱠᱚ, ᱵᱤᱴᱤ ᱫᱚ ᱯᱩᱨᱟᱹ ᱨᱟᱜ ᱞᱟᱸᱜᱟᱣ ᱟᱠᱟᱱ ᱛᱟᱦᱮᱱᱟ᱾ ᱤᱥᱤᱱ ᱠᱤᱫᱟᱹᱧ ᱯᱟᱨᱟᱴᱷᱟ ᱫᱚ, ᱚᱸᱰᱮ ᱫᱩᱲᱩᱵ ᱦᱚᱵᱚᱨ ᱠᱚᱜᱼᱟᱭ ᱵᱚᱞᱮ᱾ ᱟᱫᱚ ᱪᱟᱹᱴᱱᱤ ᱱᱤᱛᱚᱜ ᱵᱟᱹᱧ ᱵᱮᱱᱟᱣ ᱠᱟᱜᱼᱟ, ᱪᱟᱹᱴᱱᱤᱧ ᱵᱮᱱᱟᱣᱟ᱾ ᱟᱫᱚᱧ ᱢᱮᱛᱟᱭ ᱠᱟᱱᱟ, "ᱭᱟᱦᱟᱸ ᱵᱮᱴᱷᱳ ᱵᱤᱴᱤ, ᱪᱚᱞᱚ ᱭᱟᱦᱟᱸ ᱵᱮᱴᱷᱳ, ᱦᱮᱸ, ᱪᱟᱹᱴᱱᱤ ᱵᱟᱱᱟᱭᱮᱸᱜᱮ᱾" ᱦᱟᱭ ᱫᱳᱥᱛ, ᱦᱟᱸ, ᱜᱩᱰ᱾ ᱛᱚ ᱜᱟᱛᱮ ᱠᱚ, ᱵᱤᱴᱤᱧ ᱢᱮᱛᱟᱭ ᱠᱟᱱᱟ, "ᱚᱸᱰᱮ ᱫᱩᱲᱩᱵ ᱛᱟᱞᱟᱝ ᱢᱮ ᱱᱩ", ᱵᱟᱭ ᱫᱩᱲᱩᱵᱼᱟ, ᱥᱤᱫᱷᱟᱹ ᱵᱚᱦᱚᱜ ᱮ ᱦᱩᱛᱩᱢᱟᱹᱭᱮᱫᱟ᱾ ᱟᱫᱚ ᱱᱩᱭ ᱦᱮᱡ ᱠᱟᱛᱮ ᱜᱮ ᱪᱟᱹᱴᱱᱤᱧ ᱵᱮᱱᱟᱣᱟ ᱜᱟᱛᱮ ᱠᱚ᱾ ᱱᱚᱜᱼᱚᱭ ᱱᱚᱰᱮ ᱴᱟᱢᱟᱴᱟᱨᱤᱧ ᱩᱰᱩᱠ ᱴᱷᱤᱠ ᱟᱠᱟᱜᱼᱟ᱾ ᱟᱨ ᱪᱟᱹᱴᱱᱤᱧ ᱵᱮᱱᱟᱣᱟ᱾ ᱟᱫᱚ ᱱᱚᱜᱼᱚᱭ ᱱᱚᱝᱠᱟ ᱮᱠᱫᱚᱢ ᱥᱤᱫᱷᱟᱹ, "ᱵᱮᱴᱷᱳ ᱵᱤᱴᱤ", ᱧᱮᱞᱮ ᱯᱮ, "ᱵᱮᱴᱷᱳ ᱵᱤᱴᱤ, ᱵᱮᱴᱷᱳ᱾" ᱱᱮ ᱵᱤᱴᱤ, ᱜᱩᱰ ᱜᱟᱨᱞ᱾ ᱛᱚ ᱜᱟᱛᱮ ᱠᱚ, ᱵᱮᱱᱟᱣ ᱥᱟᱹᱛ ᱠᱤᱫᱟᱹᱧ ᱪᱟᱹᱴᱱᱤ ᱦᱚᱸ ᱵᱤᱴᱤ ᱦᱮᱡ ᱵᱟᱲᱟ ᱠᱟᱛᱮ ᱜᱮ᱾ ᱟᱨ ᱱᱤᱛᱚᱜ ᱫᱚ ᱡᱚᱢ ᱞᱟᱹᱜᱤᱫ ᱞᱮ᱾ ᱵᱟᱹᱵᱩ ᱦᱚᱸ ᱪᱟᱹᱴᱱᱤᱧ ᱞᱩ ᱟᱫᱮᱭᱟ ᱦᱟᱱᱮ ᱦᱟᱸᱰᱮ᱾ ᱮ ᱵᱮᱴᱟ, ᱠᱷᱟᱨᱟᱭᱱᱟ᱾ ᱟᱨ ᱵᱤᱴᱤ ᱦᱚᱸ ᱚᱸᱰᱮᱧ ᱮᱢ ᱠᱟᱣᱫᱮᱭᱟ, ᱱᱩᱜᱼᱩᱭ ᱪᱤᱠᱟ ᱵᱟᱲᱟᱭᱮᱫᱟᱭ ᱜᱟᱛᱮ ᱠᱚ, ᱱᱚᱜᱼᱚᱭ ᱱᱚᱸᱰᱮ ᱵᱤᱴᱤ ᱦᱚᱸ᱾ ᱟᱨ ᱚᱸᱰᱮ ᱤᱧ ᱦᱚᱧ ᱞᱩ ᱟᱹᱜᱩ ᱠᱮᱫᱟ, ᱚᱸᱰᱮ ᱤᱧ ᱦᱚᱧ ᱞᱩ ᱟᱹᱜᱩ ᱠᱮᱫᱟ᱾ ᱟᱨ ᱱᱚᱜᱼᱚᱭ ᱱᱚᱣᱟ ᱨᱮ ᱯᱟᱨᱟᱴᱷᱟᱧ ᱫᱚᱦᱚ ᱠᱟᱜᱼᱟ᱾ ᱪᱚᱞᱚ ᱛᱚᱵᱮ ᱜᱟᱛᱮ ᱠᱚ, ᱴᱷᱤᱠ ᱜᱮᱭᱟ, ᱱᱤᱛᱚᱜ ᱱᱟᱥᱛᱟ ᱵᱟᱲᱟ ᱞᱮᱱ ᱜᱮᱞᱮ, ᱤᱥᱠᱮ ᱵᱟᱫ ᱞᱟᱦᱟ ᱥᱮᱫ ᱦᱟᱸᱜ ᱯᱮ ᱧᱮᱞᱟ ᱪᱮᱫ ᱞᱮ ᱪᱤᱠᱟᱹᱭ ᱠᱟᱱᱟ᱾ ᱪᱟᱹᱴᱱᱤᱧ ᱟᱹᱜᱩ ᱠᱮᱫᱟ ᱛᱚᱵᱮ, ᱟᱨ ᱵᱤᱴᱤ ᱫᱚ ᱦᱚᱸᱜᱼᱚ ᱱᱤᱧ ᱮᱢᱟᱫᱮᱭᱟ, ᱦᱟᱱᱮ ᱚᱛ ᱨᱮᱭ ᱧᱩᱨᱦᱟᱹ ᱠᱮᱫᱟ᱾ ᱟᱨ ᱦᱚᱸᱜᱼᱚᱭ ᱱᱚᱸᱰᱮ ᱯᱟᱨᱟᱴᱷᱟ ᱫᱚ ᱵᱮᱱᱟᱣ ᱟᱠᱟᱱ ᱛᱟᱞᱮᱭᱟ ᱜᱟᱛᱮ ᱠᱚ, ᱱᱚᱜᱼᱚᱭ ᱱᱚᱝᱠᱟ᱾ ᱱᱚᱜᱼᱚᱭ ᱪᱮᱫ ᱞᱮᱠᱟ ᱧᱮᱞᱚᱜ ᱠᱟᱱ ᱛᱤᱧᱟᱹ ᱵᱚᱦᱚᱜ ᱫᱚ, ᱵᱤᱴᱤᱧ ᱦᱟᱹᱢᱵᱩᱫ ᱠᱟᱫᱮᱭᱟ᱾ ᱛᱚ ᱜᱟᱛᱮ ᱠᱚ, ᱱᱟᱥᱛᱟ ᱵᱟᱲᱟ ᱠᱟᱛᱮ ᱛᱚ ᱢᱤᱫ ᱜᱷᱟᱹᱲᱤ ᱵᱤᱴᱤ ᱵᱟᱭ ᱛᱷᱤᱨᱚᱜ ᱠᱟᱱ ᱛᱟᱦᱮᱱᱟ, ᱛᱚ ᱦᱚᱵᱚᱨ ᱠᱮᱫᱮᱭᱟᱹᱧ, ᱦᱮᱣ ᱠᱮᱫᱮᱭᱟᱹᱧ᱾ ᱩᱱᱤ ᱦᱚᱸ ᱜᱤᱫᱽᱨᱟᱹ ᱦᱚᱸ ᱮᱱᱛᱮᱫ ᱜᱚᱜᱚ ᱴᱷᱮᱡ ᱫᱚ ᱛᱤᱱᱟᱹᱜ ᱢᱚᱡᱽ ᱮ ᱟᱹᱭᱠᱟᱹᱣᱟ, ᱤᱧᱟᱹᱜ ᱦᱚᱵᱚᱨ ᱨᱮ ᱛᱟᱦᱮᱱ ᱥᱟᱱᱟᱭᱮᱭᱟ᱾ ᱛᱚ ᱡᱟᱹᱯᱤᱫ ᱠᱮᱫᱟᱭ ᱱᱤᱛᱚᱜ ᱫᱚ᱾ ᱵᱟᱹᱵᱩ ᱦᱚᱸᱭ ᱜᱤᱛᱤᱡ᱾ ᱟᱨ ᱱᱤᱛᱚᱜ ᱫᱚᱧ ᱫᱟᱠᱟᱭᱟ ᱜᱟᱛᱮ ᱠᱚ᱾ ᱚᱠᱟᱭ ᱩᱴᱷᱟᱭᱟ ᱱᱩᱭ? ᱫᱮᱠᱷᱚ, ᱩᱴᱷ ᱜᱟᱭᱤ, ᱵᱮᱨᱮᱫ ᱱᱟᱭ᱾ ᱪᱮᱫ ᱦᱚᱸ ᱵᱟᱢ ᱠᱟᱹᱢᱤ ᱫᱟᱲᱮᱭᱟᱜᱼᱟ, ᱪᱮᱫ ᱦᱚᱸ ᱵᱟᱢ ᱠᱟᱹᱢᱤ ᱫᱟᱲᱮᱭᱟᱜᱼᱟ ᱢᱚᱡᱽ ᱛᱮ, ᱵᱮᱨᱮᱫ᱾ दिल। हाँ, देखो बेटी दिल बना रही है। हाँ, वेरी गुड। बेटी दिल बनाया। ᱮᱱᱟᱱ ᱠᱷᱚᱡ ᱛᱤ ᱱᱚᱝᱠᱟᱧ ᱠᱟᱱᱟ, ᱟᱫᱚ ᱵᱩᱡᱷᱟᱹᱣ ᱵᱟᱹᱧ ᱧᱟᱢ ᱮᱫᱟ ᱪᱮᱫ ᱞᱟᱹᱜᱤᱫ ᱵᱚᱞᱮ ᱩᱱᱠᱩ ᱤᱧ ᱠᱟᱱᱟ ᱠᱮᱫᱟ, ᱩᱸ, ᱩᱸ, ᱩᱸ᱾ ᱚᱱᱠᱟ ᱡᱮ, ᱩᱸ, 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 ᱪᱮᱫ ᱞᱟᱹᱜᱤᱫ ᱵᱚᱞᱮ ᱩᱸ ᱠᱟᱱᱟ, ᱫᱚ ᱫᱤᱞ ᱵᱚᱞᱮ ᱵᱮᱱᱟᱣ ᱫᱟ ᱵᱚᱞᱮ, ᱠᱭᱟ ᱵᱟᱛ ᱦᱮ, ᱫᱤᱞ ᱮ ᱵᱮᱱᱟᱣ ᱫᱟ ᱵᱚᱞᱮ, ᱥᱮ ᱞᱟᱸᱫᱟᱭ ᱫᱟ᱾ ᱠᱤᱭᱩᱴ ᱜᱟᱨᱞ᱾ ᱟᱹᱰᱤ ᱵᱟᱰᱟᱭ, ᱴᱷᱤᱠ, ᱦᱟᱸ, ᱫᱤᱞ, ᱫᱤᱞ, ᱦᱟᱸ, ᱫᱤᱞ, ᱵᱷᱮᱨᱤ ᱜᱩᱰ, ᱣᱟᱣ, I love you ᱵᱤᱴᱤ, ᱞᱟᱵᱷ ᱭᱩ, ᱫᱤᱞ ᱮ ᱵᱮᱱᱟᱣ ᱫᱟ, ᱫᱤᱞ᱾ ᱠᱤᱭᱩᱴ, ᱟᱹᱰᱤ ᱢᱚᱥᱛ ᱜᱤᱫᱽᱨᱟᱹ᱾ I love you, mummy. ᱧᱮᱞ ᱯᱮ ᱜᱟᱛᱮ ᱠᱚ, ᱦᱚᱸᱜᱼᱚᱭ ᱱᱚᱸᱰᱮ ᱪᱮᱠᱟᱣ ᱟᱠᱟᱫ ᱛᱤᱧᱟ ᱠᱚᱲᱟ᱾ ᱦᱚᱸᱜᱼᱚᱭ ᱧᱮᱞ ᱯᱮ ᱢᱟ, ᱢᱟ ᱧᱮᱞ ᱯᱮ᱾ देखिए, सब लोग देखिए। मम्मी, हम पेन पहन लिए। ᱟᱨ ᱦᱚᱸᱜᱼᱚᱭ ᱱᱚᱸᱰᱮ ᱦᱚᱸᱭ ᱪᱤᱠᱟᱹᱣ ᱟᱠᱟᱫᱼᱟ, ᱢᱟ ᱧᱮᱞ ᱯᱮ, ᱛᱩᱠᱟᱹᱣ ᱟᱠᱟᱫᱼᱟᱭ ᱵᱚᱞᱮ᱾ ᱢᱤᱫ ᱥᱮᱫ ᱮᱢ ᱠᱟᱹᱢᱤᱢ ᱥᱟᱹᱛᱟᱣᱟ, ᱢᱤᱫ ᱥᱮᱫ ᱦᱚᱸᱜᱼᱚᱭ ᱱᱚᱝᱠᱟᱭᱟ, ᱱᱚᱣᱟ ᱠᱚᱢ ᱥᱟᱹᱛᱟᱣᱟ, ᱟᱨ ᱠᱚ ᱢᱤᱛᱟᱹᱧᱟ ᱠᱟᱹᱢᱤ ᱵᱟᱹᱱᱩᱜ ᱛᱟᱭᱟ ᱱᱚᱸᱰᱮ᱾ ᱱᱚᱣᱟ ᱠᱚᱫᱚ ᱠᱟᱹᱢᱤ ᱫᱚ ᱵᱟᱠᱚ ᱢᱮᱛᱟᱜᱼᱟ᱾ ᱚᱱᱟ ᱵᱟᱹᱭᱦᱟᱹᱲ ᱠᱟᱹᱢᱤᱢ ᱪᱟᱞᱟᱜᱼᱟ, ᱚᱱᱟ ᱜᱮ ᱠᱟᱹᱢᱤ ᱫᱚ ᱦᱩᱭᱱᱟ ᱥᱮ ᱪᱮᱫ ᱵᱚᱞᱮ? ᱩᱱᱟᱹᱜ ᱵᱮᱨᱵᱟᱫ, ᱚᱱᱟ ᱠᱚᱨᱮ ᱪᱤᱠᱟ ᱪᱟᱵᱟᱣ ᱟᱠᱟᱱᱟ, ᱚᱱᱟ ᱠᱚᱨᱮ ᱚᱱᱠᱟ ᱪᱟᱵᱟᱣ ᱟᱠᱟᱱᱟ, ᱚᱱᱟ ᱠᱚ ᱥᱟᱶᱦᱟᱭ ᱢᱮ᱾ ᱟᱨ ᱱᱚᱰᱮ ᱱᱩᱭ ᱵᱟᱭ ᱛᱷᱤᱨᱚᱜ ᱠᱟᱱᱟ, ᱯᱷᱤᱨ ᱫᱟᱠᱟ ᱩᱛᱩ, ᱢᱚᱛᱞᱚᱵ ᱠᱟᱹᱢᱤ ᱫᱚ ᱡᱟᱦᱟᱸ ᱨᱮᱜᱮ ᱦᱩᱭᱩᱜ ᱜᱮᱭᱟ᱾ ᱟᱫᱚ ᱱᱤᱭᱟᱹ ᱠᱚᱫᱚ ᱠᱟᱹᱢᱤ ᱫᱚ ᱵᱟᱵᱚᱱ ᱢᱮᱛᱟᱣᱟᱜᱼᱟ, ᱥᱮ ᱡᱚᱛᱚ ᱟᱭᱳ ᱦᱚᱲ ᱜᱮ ᱥᱮ ᱤᱧ ᱦᱚᱸ ᱯᱟᱥᱮᱡ ᱵᱟᱹᱧ ᱢᱮᱛᱟᱣᱟᱜᱼᱟ᱾ ᱢᱮᱱᱠᱷᱟᱱ ᱱᱤᱭᱟᱹ ᱠᱚ ᱥᱟᱹᱭᱛᱟᱹ ᱵᱟᱲᱟᱭ ᱢᱮ, ᱦᱟᱱᱟ ᱱᱟᱣᱟ ᱢᱤᱫ ᱨᱚᱠᱚᱢ ᱠᱤᱱ ᱟᱹᱣᱞᱟᱹᱣ ᱠᱟᱜᱼᱟ, ᱚᱱᱟ ᱠᱚ ᱥᱟᱹᱭᱛᱟᱹ ᱵᱟᱲᱟ, ᱚᱱᱟ ᱠᱚᱦᱚᱸ ᱠᱟᱹᱢᱤ ᱠᱟᱱ ᱜᱮᱭᱟ᱾ ᱟᱨ ᱠᱚ ᱢᱮᱱᱟ ᱠᱤ ᱱᱚᱰᱮ ᱫᱚ ᱪᱮᱫ ᱠᱟᱹᱢᱤ ᱵᱟᱹᱱᱩᱜᱼᱟ, ᱦᱩᱲᱩ ᱫᱤᱯᱤᱞ ᱢᱚᱛᱚ ᱠᱟᱹᱢᱤ ᱫᱚ ᱵᱟᱝ ᱠᱟᱱᱟ, ᱠᱟᱹᱢᱤ ᱫᱚ ᱡᱚᱛᱚ ᱠᱟᱱ ᱜᱮᱭᱟ, ᱱᱤᱭᱟᱹ ᱦᱚᱸ ᱠᱟᱹᱢᱤ ᱠᱟᱱ ᱜᱮᱭᱟ, ᱚᱱᱟ ᱦᱚᱸ ᱠᱟᱹᱢᱤ ᱠᱟᱱ ᱜᱮᱭᱟ᱾ ᱟᱫᱚ ᱚᱱᱟ ᱫᱚ ᱧᱮᱞ ᱧᱟᱢᱚᱜ ᱠᱟᱹᱢᱤ ᱠᱟᱱᱟ, ᱦᱩᱲᱩ ᱫᱤᱯᱤᱞ ᱟᱹᱜᱩᱭᱮᱫᱟ, ᱟᱨ ᱚᱲᱟᱜ ᱨᱮᱱᱟᱜ ᱠᱟᱹᱢᱤ ᱫᱚ ᱵᱟᱝ ᱧᱮᱞ ᱧᱟᱢᱚᱜᱼᱟ᱾ ᱦᱟᱨ ᱮᱠ ᱪᱷᱳᱴᱟ ᱪᱷᱳᱴᱟ ᱠᱟᱹᱢᱤ ᱫᱚ ᱵᱟᱝ ᱧᱮᱞᱚᱜᱼᱟ᱾ ᱟᱨ ᱱᱚᱜᱼᱚᱭ ᱱᱚᱣᱟ ᱠᱚ ᱟᱹᱣᱞᱟᱹ ᱪᱟᱵᱟᱣ ᱠᱟᱜᱼᱟ, ᱦᱟᱱᱮ ᱦᱟᱱᱠᱟ ᱪᱟᱵᱟᱣ ᱠᱟᱜᱼᱟ᱾ ᱟᱫᱚ ᱪᱤᱠᱟ ᱱᱚᱣᱟ ᱠᱚᱫᱚ ᱵᱟᱢ ᱥᱟᱹᱨᱭᱟᱹᱣᱟ? ᱱᱚᱣᱟ ᱫᱚ ᱵᱚᱞᱮ ᱠᱟᱹᱢᱤ ᱫᱚ ᱵᱟᱝ ᱦᱩᱭ ᱞᱮᱱᱟ?